ᱟᱹᱫᱤᱵᱟᱹᱥᱤ ᱥᱟᱱᱛᱟᱲ ᱟᱹᱛᱩ ᱨᱮᱱ ᱢᱟᱹᱱᱢᱤ ᱠᱚ ᱠᱤᱪᱷᱩ ᱪᱟᱸᱫᱚ ᱢᱟᱲᱟᱝ ᱠᱷᱚᱱ ᱜᱮ ᱧᱩ ᱫᱟᱜ ᱨᱮᱱᱟᱜ ᱟᱱᱟᱴ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱚᱱᱟ ᱴᱚᱴᱷᱟ ᱨᱮᱱᱟᱜ ᱥᱟᱱᱟᱢ ᱴᱤᱭᱩᱵᱽᱣᱮᱞ ᱡᱟᱦᱟᱸ ᱠᱚ ᱛᱟᱦᱮᱸ ᱠᱟᱱ ᱛᱟᱦᱮᱸᱫ, ᱚᱱᱟ ᱵᱟᱹᱲᱤᱡ ᱟᱠᱟᱱᱟ᱾ ᱟᱨ ᱚᱱᱟ ᱠᱟᱛᱷᱟ ᱵᱟᱨ ᱵᱟᱨ ᱥᱚᱨᱠᱟᱨᱤ ᱟᱹᱢᱟᱹᱞᱤᱭᱟᱹ ᱠᱚ ᱞᱟᱹᱭ ᱠᱟᱛᱮᱫ ᱦᱚᱸ ᱵᱟᱝ ᱠᱚ ᱢᱮᱫ ᱞᱩᱛᱩᱨ ᱟᱠᱟᱫᱟ᱾ ᱟᱨ ᱚᱱᱟ ᱠᱷᱟᱹᱛᱤᱨ ᱛᱮ ᱟᱹᱫᱤᱵᱟᱹᱥᱤ ᱥᱟᱱᱛᱟᱲ ᱟᱹᱛᱩ ᱨᱮᱱ ᱥᱟᱱᱟᱢ ᱦᱚᱲ ᱠᱚᱜᱮ ᱠᱩᱧ ᱨᱮᱭᱟᱜ ᱵᱚᱰᱮ ᱫᱟᱜ ᱧᱩ ᱠᱟᱛᱮ ᱡᱤᱭᱚᱱ ᱠᱚ ᱠᱷᱟᱸᱰᱟᱣ ᱮᱫᱟ᱾ ᱟᱨ ᱱᱚᱝᱠᱟᱱᱟᱜ ᱪᱤᱛᱟᱹᱨ, ᱦᱟᱦᱟᱲᱟᱜ ᱪᱤᱛᱟᱹᱨ ᱧᱮᱞ ᱧᱟᱢ ᱠᱟᱱᱟ ᱡᱷᱟᱲᱜᱨᱟᱢ ᱦᱚᱱᱚᱛ ᱡᱟᱢᱵᱚᱱᱤ ᱵᱞᱚᱠ ᱜᱤᱫᱷᱱᱤ ᱚᱧᱪᱚᱞ ᱨᱮᱭᱟᱜ ᱯᱷᱟᱹᱜᱩᱣᱟᱹᱥᱚᱞ ᱴᱚᱴᱷᱟ ᱨᱮ᱾ ᱡᱷᱟᱲᱜᱨᱟᱢ ᱦᱚᱱᱚᱛ ᱡᱟᱢᱵᱚᱱᱤ ᱵᱞᱚᱠ ᱜᱤᱫᱷᱱᱤ ᱚᱧᱪᱚᱞ ᱨᱮᱭᱟᱜ ᱯᱷᱟᱜᱽᱣᱟᱥᱳᱞ ᱴᱚᱴᱷᱟ ᱨᱮᱱ ᱟᱹᱫᱤᱵᱟᱹᱥᱤ ᱥᱟᱱᱛᱟᱲ ᱠᱚ ᱧᱩ ᱫᱟᱜ ᱞᱮᱠᱟᱛᱮ ᱟᱱᱟᱴ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱚᱱᱟ ᱴᱚᱴᱷᱟ ᱨᱮᱱᱟᱜ ᱥᱟᱱᱟᱢ ᱴᱤᱭᱩᱵᱽᱣᱮᱞ ᱵᱟᱹᱲᱤᱡ ᱪᱟᱵᱟᱣ ᱟᱠᱟᱱᱟ᱾ ᱚᱱᱟ ᱠᱟᱛᱷᱟ ᱥᱚᱨᱠᱟᱨ ᱯᱟᱦᱴᱟ ᱨᱮᱱ ᱦᱚᱲ ᱠᱚ ᱞᱟᱹᱭ ᱟᱠᱟᱫ ᱨᱮᱦᱚᱸ ᱵᱟᱝ ᱠᱚ ᱢᱮᱫ ᱞᱩᱛᱩᱨᱟᱜ ᱠᱟᱱᱟ᱾ ᱚᱱᱟ ᱠᱷᱟᱹᱛᱤᱨ ᱟᱹᱫᱤᱵᱟᱹᱥᱤ ᱥᱟᱱᱛᱟᱲ ᱟᱛᱳ ᱨᱮᱱ ᱢᱟᱹᱱᱢᱤ ᱠᱚ ᱤᱱᱫᱨᱟᱹ ᱠᱩᱧ ᱨᱮᱭᱟᱜ ᱵᱚᱰᱮ ᱫᱟᱜ ᱠᱚ ᱧᱩᱭᱮᱫ ᱠᱟᱱᱟ᱾ ᱚᱱᱟ ᱫᱟᱜ ᱧᱩ ᱠᱟᱛᱮ ᱜᱮ ᱚᱱᱟ ᱴᱚᱴᱷᱟ ᱨᱮᱱ ᱥᱟᱱᱟᱢ ᱞᱮᱠᱟᱱ ᱦᱚᱲ ᱠᱚᱣᱟᱜ ᱞᱟᱡ ᱵᱟᱹᱲᱤᱡ ᱠᱟᱛᱮ ᱟᱹᱰᱤ ᱞᱮᱠᱟᱱ ᱟᱡᱟᱨ ᱧᱟᱢᱮᱫ ᱠᱚᱣᱟ᱾ তা ওই যে জলটা নাই কি, ওগুলা কুয়ার জলও খেতে পাচ্ছি না কিছু রে, কাদা জল কত খাবো? হ্যাঁ, যারা ঘরে কুয়া ইয়া করেছে, কল করেছে, ওখানে জলটা নিয়ে আসি, খাবার জলটা শুধু নিয়ে আসি, আর বেশি জল কি দিবে? ভাত রান্না করি ওইটাই, আর খাবার জলটা লোকে ইয়ার থেকে, কলের থেকে নিয়ে আসি, খাবার জলটা বোতলে করি। এই যে কাদা জল বেরোচ্ছে আমাদের কলে, অনেক অসুবিধা হচ্ছে আমাদের, জল প্রচুর দরকার। কুয়া জলে খাচ্ছি, আর কি করবো, ওই কাদা জলে খাচ্ছি। জানিয়েছিলাম তো, কিছু করে না। হয়ে গেল এক মাস, বেশি হয়ে গেছে। ᱚᱱᱟ ᱴᱚᱴᱷᱟ ᱨᱮᱱ ᱦᱚᱲ ᱠᱚᱣᱟᱜ ᱠᱟᱛᱷᱟ ᱞᱮᱠᱟᱨᱮ ᱵᱟᱰᱟᱭᱚᱜ ᱠᱟᱱᱟ, ᱚᱱᱟ ᱴᱚᱴᱷᱟ ᱨᱮᱫᱚ ᱵᱟᱝᱢᱟ 35 ᱚᱲᱟᱜ ᱟᱹᱫᱤᱵᱟᱹᱥᱤ ᱢᱮᱱᱟᱜ ᱟᱠᱟᱫ ᱠᱚᱣᱟ᱾ ᱢᱮᱱᱠᱷᱟᱱ ᱯᱮ ᱪᱟᱸᱫᱚ ᱢᱟᱲᱟᱝ ᱴᱤᱭᱩᱵᱽᱣᱮᱞ ᱵᱟᱹᱲᱤᱡ ᱟᱠᱟᱱ ᱠᱷᱟᱹᱛᱤᱨ ᱛᱮ ᱚᱱᱟ ᱴᱚᱴᱷᱟ ᱨᱮᱱ ᱢᱟᱹᱱᱢᱤ ᱠᱚ 50 ᱯᱷᱩᱴ ᱞᱟᱛᱟᱨ ᱠᱷᱚᱱ ᱤᱱᱫᱨᱟᱹ ᱠᱩᱧ ᱨᱮᱭᱟᱜ ᱵᱚᱰᱮ ᱫᱟᱜ ᱟᱹᱜᱩ ᱠᱟᱛᱮ ᱠᱚ ᱧᱩᱭᱮᱫ ᱠᱟᱱᱟ᱾ ᱟᱨᱦᱚᱸ ᱥᱟᱶ ᱥᱟᱶᱛᱮ ᱚᱱᱟ ᱫᱟᱜ ᱛᱮᱜᱮ ᱛᱷᱟᱹᱨᱤ ᱵᱟᱹᱴᱤ ᱵᱚᱦᱚᱭ ᱠᱷᱚᱱ ᱮᱛᱚᱦᱚᱵ ᱠᱟᱛᱮ ᱞᱩᱜᱽᱲᱤ ᱦᱚᱸᱠᱚ ᱥᱟᱯᱷᱟᱭᱮᱫ ᱠᱟᱱᱟ᱾ ᱱᱚᱝᱠᱟᱱ ᱯᱚᱨᱤᱥᱛᱷᱤᱛᱤ ᱨᱮ ᱚᱱᱟ ᱴᱚᱴᱷᱟ ᱨᱮᱱ ᱦᱚᱲ ᱠᱚ ᱟᱹᱰᱤ ᱛᱮᱫ ᱜᱮ ᱫᱩᱠ ᱠᱚ ᱥᱚᱫᱚᱨᱮᱫ ᱠᱟᱱᱟ᱾ ঝাড়গ্রাম জেলাতে যতখানি ব্লক আছে, সমস্ত ব্লকেই জলের সংকট আছে। জামবনি, বিনপুর 1, 2, চারখানা ব্লক, বেশ নয়াগ্রাম, এই ব্লকগুলোতে তীব্র জলের সংকট গরম না পড়তে পড়তে দেখা দিয়েছে। টিএমসি এত বছর ধরে ক্ষমতায় আছে এবং ওই অঞ্চলগুলোতে তারা ক্ষমতায় আছে, প্রধান তাদের, সাধারণ মানুষের পানীয় জলের ব্যবস্থা মুখে তুলে দিতে পারেনি। এখানে তো পশু পাখি যারা আছে তাদের অবস্থা কী হচ্ছে, তারা প্রাণী মানে গৃহপালিত পশু যাদের অবস্থা সে তো বুঝতেই পারছেন কী পরিস্থিতি হয়ে যায় জঙ্গলমহলে। সেজন্য মানুষ অপেক্ষায় আছে, মানুষ ফুঁসছে, জঙ্গলমহলের মানুষ চাইছে যে তাড়াতাড়ি করে বাংলা থেকে বিদায় হোক টিএমসি, তার অপেক্ষায় আছে, পঞ্চায়েত ভোটে তার সঠিক জবাব দেবে। এটা তো আমি কিছুদিন আগে তো ওটা সোলার সাবমার্সিবল করে দিয়েছিলাম, জল পড়ছিল, কিন্তু আমার নলেজে জানা ছিল না যে জল পড়ছে কিংবা বন্ধ হয়েছে, সেরকম কোনো অ্যাপ্লিকেশন আমার কাছে আসেনি বা জমা দেয়নি। আপনি কি যাবেন এলাকায়? হ্যাঁ, যাব, একবার দেখে আসবো। কুয়োর জল কোথায় কোথায় জলের সমস্যা আছে, সেই যদি ব্যবস্থা করা যায়, কোথায় কোথায় সমস্যা আছে সেগুলো দেখে ব্যবস্থা করা। ᱚᱱᱟ ᱴᱚᱴᱷᱟ ᱨᱮᱱ ᱜᱮ ᱥᱛᱷᱟᱱᱤᱛ ᱵᱟᱥᱤᱱᱫᱟ ᱪᱟᱸᱫᱽᱢᱩᱱᱫᱤ ᱦᱟᱸᱥᱫᱟ, ᱢᱟᱞᱚᱛᱤ ᱦᱟᱸᱥᱫᱟ, ᱨᱩᱯᱟᱞᱤ ᱦᱟᱸᱥᱫᱟ, ᱵᱤᱨᱟᱢ ᱦᱟᱸᱥᱫᱟ ᱛᱟᱠᱚᱣᱟᱜ ᱞᱟᱹᱭ, ᱵᱟᱨ ᱯᱮ ᱪᱟᱸᱫᱚ ᱢᱟᱲᱟᱝ ᱠᱷᱚᱱ ᱜᱮ ᱟᱛᱳ ᱨᱮᱭᱟᱜ ᱴᱤᱭᱩᱵᱚᱭᱮᱞ ᱫᱚ ᱵᱟᱹᱲᱤᱡ ᱟᱠᱟᱱᱟ᱾ ᱚᱱᱟ ᱠᱷᱟᱹᱛᱤᱨ ᱱᱤᱛ ᱟᱞᱮ ᱤᱱᱫᱨᱟᱹ ᱠᱩᱧ ᱨᱮᱭᱟᱜ ᱵᱚᱰᱮ ᱫᱟᱜ ᱞᱮ ᱧᱩᱭᱮᱫ ᱠᱟᱱᱟ᱾ ᱚᱱᱟ ᱦᱚᱸ 50 ᱯᱷᱩᱴ ᱞᱟᱛᱟᱨ ᱠᱷᱚᱱ ᱫᱟᱜ ᱨᱟᱠᱟᱵ ᱟᱹᱰᱤ ᱛᱮᱫ ᱜᱮ ᱠᱚᱥᱴᱚ ᱦᱩᱭᱩᱜ ᱠᱟᱱ ᱛᱟᱞᱮᱭᱟ᱾ ᱟᱞᱮᱭᱟᱜ ᱢᱤᱫᱴᱟᱝ ᱜᱮ ᱫᱟᱹᱵᱤ, ᱡᱟᱛᱮ ᱥᱚᱨᱠᱟᱨ ᱯᱟᱦᱴᱟ ᱨᱮᱱ ᱦᱚᱲ ᱟᱞᱮ ᱞᱚᱜᱚᱱ ᱠᱷᱚᱱ ᱞᱚᱜᱚᱱ ᱧᱩ ᱫᱟᱜ ᱨᱮᱭᱟᱜ ᱠᱚ ᱵᱮᱵᱚᱥᱛᱷᱟ ᱟᱞᱮ᱾ ᱡᱟᱢᱵᱚᱱᱤ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾